ᱦᱮᱸᱫᱮ ᱦᱟᱹᱠᱩ᱾ ᱧᱮᱞ ᱠᱚᱯᱮ ᱵᱚᱭᱦᱟ ᱠᱚ, ᱦᱮᱸᱫᱮ ᱦᱟᱹᱠᱩ ᱪᱮᱫ ᱞᱮᱠᱟ ᱠᱚ ᱛᱟᱦᱮᱱ ᱜᱮᱭᱟ ᱠᱮᱨᱞᱟ ᱨᱮ, ᱧᱮᱞ ᱠᱚᱣᱟ ᱯᱮ ᱠᱷᱟᱡ, ᱧᱮᱞ᱾ ᱡᱚᱦᱟᱨ ᱥᱟᱱᱟᱢ ᱠᱚᱜᱮ, M2B Santali blog channel ᱥᱮᱱ ᱠᱷᱚᱱ ᱜᱮ ᱢᱤᱴᱷᱩᱱ ᱴᱩᱰᱩ᱾ ᱟᱨ ᱢᱤᱫᱴᱮᱱ ᱵᱞᱚᱜ ᱵᱷᱤᱰᱤᱭᱳ ᱨᱮ ᱥᱟᱹᱜᱩᱱ ᱫᱟᱨᱟᱢᱮᱫ ᱯᱮ᱾ ᱛᱚ ᱱᱤᱛᱚᱝ ᱦᱮᱡ ᱦᱩᱭ ᱠᱟᱱᱟ ᱥᱱᱮᱠ ᱯᱟᱨᱠ, ᱧᱮᱞ ᱫᱟᱲᱮᱭᱟᱜ ᱠᱟᱱᱟ ᱵᱚᱱ᱾ ᱛᱚ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱹᱰᱤ ᱨᱟᱹᱥᱠᱟᱹ ᱵᱩᱡᱷᱟᱹᱜᱼᱟ, ᱟᱹᱰᱤ ᱢᱚᱡᱽ ᱵᱩᱡᱷᱟᱹᱜᱼᱟ᱾ ᱵᱤᱧ ᱦᱚᱸ ᱢᱮᱱᱟᱜ ᱠᱚᱣᱟ ᱱᱚᱰᱮ, ᱟᱭᱢᱟ ᱞᱟᱹᱴᱩ ᱞᱟᱹᱴᱩ᱾ ᱩᱫᱩᱜ ᱟᱵᱚᱱᱟ, ᱚᱱᱮ ᱚᱸᱰᱮ ᱧᱮᱞ ᱛᱟᱵᱚᱱ ᱯᱮ, ᱥᱱᱮᱠ ᱯᱟᱨᱠ ᱢᱮᱱᱛᱮ ᱚᱞ ᱢᱮᱱᱟᱜᱼᱟ᱾ ᱵᱷᱤᱰᱤᱭᱳ ᱨᱮᱜᱮ ᱛᱟᱦᱮᱱ ᱯᱮ, ᱪᱚᱞᱚ ᱧᱮᱞ ᱠᱚᱣᱟ ᱵᱚᱱ᱾ ᱟᱨ ᱱᱤᱛᱚᱝ ᱥᱩᱨᱩᱭᱮᱱᱟ ᱱᱚᱜᱼᱚ ᱱᱚᱝᱠᱟ ᱦᱟᱹᱠᱩ᱾ ᱦᱮᱸ, ᱱᱚᱜᱼᱚ ᱱᱚᱝᱠᱟ ᱦᱟᱹᱠᱩ ᱠᱚ ᱱᱚᱝᱠᱟ ᱠᱚ ᱫᱚᱦᱚ ᱠᱟᱜ ᱠᱚᱣᱟ ᱥᱟᱭᱤᱰ ᱥᱟᱭᱤᱰ ᱨᱮ᱾ ᱱᱩᱭ ᱞᱟᱹᱴᱩ ᱧᱚᱜ ᱜᱮᱭᱟ ᱦᱟᱹᱠᱩᱴᱟᱜ᱾ ᱪᱤᱞᱤ ᱦᱟᱹᱠᱩ ᱠᱟᱱᱟ ᱠᱤᱱ ᱱᱩᱠᱤᱱ? ᱪᱤᱞᱤ ᱦᱟᱹᱠᱩ ᱠᱟᱱᱟ ᱠᱤᱱ? ᱪᱤᱞᱤ ᱦᱟᱹᱠᱩ ᱢᱟᱱᱮ ᱱᱚᱣᱟ ᱚᱸᱰᱮ ᱢᱮᱱᱟᱜᱼᱟ᱾ ᱚᱞ ᱢᱮᱱᱟᱜᱼᱟ ᱚᱸᱰᱮ, ᱦᱮᱸ᱾ ᱦᱟᱹᱠᱩ ᱠᱚᱫᱚ ᱧᱩᱛᱩᱢ ᱫᱚ ᱵᱟᱹᱞᱤᱧ ᱵᱟᱲᱟᱭᱟ ᱚᱵᱚᱥᱥᱚ, ᱱᱤᱛᱚᱝ ᱟᱯᱮ ᱜᱮ ᱧᱮᱞ ᱠᱟᱛᱮ ᱵᱩᱡᱷᱟᱹᱣ ᱫᱟᱲᱮᱭᱟᱜᱼᱟ ᱯᱮ᱾ ᱮᱭ, ᱵᱤᱨᱟᱴ ᱢᱚᱡᱟ ᱧᱮᱞᱚᱜ ᱠᱟᱱᱟᱭ, ᱦᱮᱸ? ᱟᱨ ᱵᱟᱱᱟᱨ ᱟᱲᱮ, ᱱᱚᱣᱟ ᱟᱲᱮ ᱦᱚᱸ ᱢᱮᱱᱟᱜ ᱠᱚᱣᱟ, ᱱᱩᱠᱩ ᱟᱨᱟᱜ ᱟᱨᱟᱜ ᱦᱟᱹᱠᱩ ᱠᱚ᱾ ᱴᱮᱝᱨᱟ, ᱴᱮᱝᱨᱟ ᱦᱟᱹᱠᱩ ᱞᱮᱠᱟ᱾ ᱴᱮᱝᱨᱟ ᱦᱟᱹᱠᱩ ᱠᱟᱱᱟ ᱠᱚ ᱱᱩᱠᱩ, ᱦᱮᱸ᱾ ᱧᱮᱞᱚᱜ ᱜᱮᱭᱟ ᱠᱚ᱾ ᱟᱨ ᱱᱩᱠᱩ ᱫᱚ ᱠᱟᱹᱣᱟᱹᱭ ᱦᱟᱹᱠᱩ ᱥᱮ ᱪᱤᱞᱤ ᱠᱟᱱᱟ ᱠᱚ? ᱟᱨ ᱠᱟᱞᱟᱨᱤᱝ ᱦᱟᱹᱠᱩ, ᱵᱤᱨᱟᱴ ᱠᱟᱞᱟᱨᱤᱝ ᱦᱟᱹᱠᱩ ᱱᱩᱠᱩ ᱫᱚ᱾ ᱦᱮᱸ, ᱱᱚᱰᱮ ᱫᱚ ᱩᱱᱠᱤᱱ ᱵᱟᱨᱭᱟ ᱠᱤᱱ, ᱟᱨᱮ, ᱱᱩᱭ ᱪᱤᱞᱤ ᱢᱟᱜᱩᱨ ᱦᱟᱹᱠᱩ ᱥᱮ ᱪᱤᱞᱤ ᱠᱟᱱᱟᱭ ᱱᱩᱭ? ᱟᱹᱨᱤ ᱦᱟᱹᱠᱩ ᱞᱮᱠᱟᱱ᱾ ᱦᱮᱸ? ᱟᱹᱨᱤ ᱦᱟᱹᱠᱩ ᱞᱮᱠᱟᱱ᱾ ᱠᱟᱞᱟᱨᱤᱝ ᱦᱟᱹᱠᱩ᱾ ᱯᱩᱸᱰ, ᱱᱩᱠᱩ ᱫᱚ ᱮᱠᱫᱚᱢ ᱯᱩᱸᱰ ᱦᱟᱹᱠᱩ᱾ ᱦᱮᱸ, ᱱᱩᱠᱩ ᱟᱨᱚ ᱢᱚᱡᱟ᱾ ᱟᱨ ᱥᱟᱥᱟᱝ ᱫᱟᱜ ᱦᱟᱹᱠᱩ ᱧᱮᱞ ᱫᱚ᱾ ᱥᱟᱶᱛᱟ᱾ ᱛᱚ ᱧᱮᱞ ᱫᱟᱲᱮᱭᱟᱜ ᱯᱮ ᱪᱮᱫ ᱞᱮᱠᱟ ᱵᱷᱤᱰᱤᱭᱳ ᱦᱩᱭᱩᱜᱼᱟ᱾ ᱵᱷᱤᱰᱤᱭᱳ ᱨᱮ ᱵᱮᱱᱟᱣ ᱜᱮ, ᱵᱷᱤᱰᱤᱭᱳ ᱨᱮᱜᱮ ᱛᱟᱦᱮᱱ ᱯᱮ, ᱟᱞᱚᱯᱮ ᱥᱠᱤᱯ ᱵᱟᱲᱟᱭᱟ᱾ ᱟᱹᱰᱤ ᱢᱚᱡᱽ ᱵᱷᱤᱰᱤᱭᱳ ᱦᱩᱭᱩᱜᱼᱟ, ᱟᱹᱰᱤ ᱱᱟᱯᱟᱭ ᱵᱷᱤᱰᱤᱭᱳ ᱦᱩᱭᱩᱜᱼᱟ᱾ ᱧᱮᱞ ᱛᱮᱜᱮ ᱛᱟᱦᱮᱱ ᱛᱟᱵᱚᱱ ᱯᱮ M2B Santali blog channel. ᱢᱮᱱᱟᱭᱟ ᱥᱮ ᱵᱟᱝ? ᱦᱟᱹᱱᱤ ᱦᱟᱸᱰᱮ᱾ ᱦᱟᱹᱱᱤ᱾ ᱟᱨᱮ ᱵᱟᱯ ᱨᱮ᱾ ᱜᱩᱭ ᱦᱚᱸ ᱵᱟᱝ ᱠᱟᱱᱟᱭ, ᱱᱚᱜᱼᱚ ᱱᱚᱝᱠᱟᱱᱤᱡ ᱤᱭᱟᱹ ᱦᱮᱸ ᱠᱟᱱᱟ᱾ ᱵᱚᱨᱯᱮᱭᱟ ᱧᱮᱞᱚᱜ ᱠᱟᱱᱟ ᱠᱚ, ᱦᱮᱸ? ᱵᱚᱦᱩᱛ ᱢᱟᱨᱮ ᱜᱮᱭᱟᱭ, ᱱᱩᱭᱴᱟᱜ ᱵᱚᱦᱩᱛ ᱞᱟᱹᱴᱩ ᱜᱮᱭᱟ ᱠᱚ, ᱦᱮᱸ? ᱦᱮᱸ᱾ ᱫᱮᱞᱟ ᱱᱚᱛᱮ ᱟᱨᱚ᱾ ᱱᱚᱛᱮ ᱱᱩᱠᱩ ᱪᱤᱞᱤ ᱢᱮᱛᱟ ᱠᱚ ᱜᱮᱭᱟ ᱠᱚ? ᱯᱩᱥᱤ᱾ ᱨᱩᱸᱰᱟᱹ ᱭᱟ᱾ ᱨᱩᱸᱰᱟᱹ ᱠᱟᱱᱟ ᱠᱚ, ᱨᱩᱸᱰᱟᱹ᱾ ᱛᱚ ᱦᱟᱯᱮ ᱱᱚᱰᱮ ᱠᱷᱚᱡ ᱵᱟᱝ ᱧᱮᱞᱚᱜ ᱠᱟᱱᱟ, ᱡᱚᱞᱚᱯ ᱡᱩᱢ ᱠᱟᱛᱮ ᱩᱫᱩᱜ ᱟᱠᱚ᱾ ᱱᱩᱠᱩ ᱯᱩᱥᱤ ᱞᱮᱠᱟ ᱜᱮᱛᱚ ᱠᱚ ᱧᱮᱞᱚᱜ ᱠᱟᱱᱟ᱾ ᱦᱮᱸ ᱛᱚ, ᱨᱩᱸᱰᱟᱹ ᱫᱚ ᱯᱩᱥᱤ ᱞᱮᱠᱟ ᱜᱮ᱾ ᱦᱮᱸ? ᱜᱟᱛᱮ ᱠᱚ, ᱱᱩᱭ ᱫᱚᱠᱚ ᱫᱚ ᱨᱩᱸᱰᱟᱹ ᱠᱟᱱᱟ ᱠᱚ᱾ ᱛᱚ ᱞᱟᱭᱤᱯᱷ ᱨᱮ ᱯᱨᱚᱛᱷᱚᱢ ᱵᱟᱨᱤᱧ ᱧᱮᱞᱮᱫ ᱠᱚᱣᱟ ᱨᱩᱸᱰᱟᱹ ᱤᱧ ᱦᱚᱸ᱾ ᱪᱟᱞᱟᱣ ᱱᱟᱭ ᱚᱱᱛᱮ᱾ ᱟᱨ ᱫᱮᱞᱟ᱾ ᱟᱨᱦᱚᱸ ᱢᱮᱱᱟᱜ ᱠᱚᱣᱟ ᱪᱤᱞᱤ ᱠᱚ᱾ ᱮ ᱨᱮ, ᱱᱩᱭ ᱪᱤᱞᱤ ᱠᱟᱱᱟᱭ? ᱠᱮᱴᱞᱟ ᱯᱩᱦᱩ᱾ ᱮ ᱦᱮ, ᱜᱟᱛᱮ ᱠᱚ ᱧᱮᱞ ᱞᱮᱯᱮ ᱱᱩᱭ᱾ ᱛᱚᱝ ᱜᱤᱛᱤᱡ ᱴᱷᱤᱠ ᱠᱟᱱᱟᱭ ᱱᱩᱭ, ᱵᱮᱨᱮᱫ ᱞᱮᱠᱷᱟᱡ ᱢᱚᱡᱟ ᱦᱩᱭ ᱠᱚᱜᱼᱟ᱾ ᱵᱟᱨᱭᱟ ᱢᱮᱱᱟᱜ ᱠᱤᱱᱟ, ᱦᱟᱸ? ᱚᱱᱟ ᱡᱩᱸᱜᱟᱹ ᱛᱮ ᱵᱩᱡᱩᱨ ᱦᱤᱡᱩᱜᱼᱟ ᱱᱚᱦᱚᱭ᱾ ᱚᱱᱛᱮ ᱮᱫᱨᱮ ᱞᱮᱠᱷᱟᱡ ᱫᱚ᱾ ᱮᱫᱨᱮ ᱞᱮᱠᱷᱟᱡ ᱯᱷᱟᱴ ᱯᱷᱟᱴ ᱵᱩᱡᱩᱨ ᱥᱟᱜᱚᱜ ᱟᱢ᱾ ᱱᱩᱭ ᱫᱚ ᱥᱟᱱᱛᱟᱲ ᱛᱮ ᱪᱤᱞᱤ ᱠᱚ ᱢᱮᱛᱟ ᱠᱚᱣᱟ? ᱵᱟᱝ, ᱵᱟᱹᱧ ᱵᱟᱲᱟᱭᱟ, ᱫᱮᱠ᱾ ᱞᱟᱹᱭ ᱢᱮᱥᱮ, ᱥᱟᱱᱛᱟᱲ ᱛᱮ ᱪᱤᱞᱤ ᱠᱚ ᱢᱮᱛᱟ ᱠᱚᱣᱟ? ᱥᱟᱹᱦᱤ᱾ ᱥᱟᱹᱦᱤ? ᱛᱚ ᱚᱱᱟ ᱫᱚ ᱟᱹᱞᱤᱧ ᱦᱚᱸ ᱵᱟᱹᱞᱤᱧ ᱵᱟᱲᱟᱭᱟ, ᱥᱟᱹᱦᱤ ᱥᱮ ᱪᱮᱫ, ᱚᱱᱟ ᱫᱚ ᱟᱹᱞᱤᱧ ᱦᱚᱸ ᱵᱟᱹᱞᱤᱧ ᱵᱟᱲᱟᱭᱟ᱾ ᱟᱯᱮ ᱵᱟᱲᱟᱭ ᱠᱷᱟᱡ ᱯᱮ ᱠᱚᱢᱮᱱᱴ ᱛᱮ ᱢᱮᱱᱟᱯᱮ᱾ ᱟᱨ ᱱᱩᱭ ᱫᱚ ᱠᱟᱪᱷᱩᱣᱟ᱾ ᱮ, ᱵᱚᱦᱩᱛ ᱟᱥᱛᱮ ᱟᱥᱛᱮ ᱩᱱᱤ ᱫᱚ ᱦᱟᱨᱟᱜ ᱟᱭ᱾ ᱨᱮᱥ ᱞᱟᱜᱟᱣ ᱞᱮᱠᱷᱟᱡ ᱦᱟᱨᱟᱜ ᱟᱭ᱾ ᱚᱸᱰᱮ ᱢᱮᱱᱟᱜ ᱠᱚᱣᱟ ᱛᱤᱱᱟᱹᱜ? ᱱᱩᱭ ᱫᱚ ᱮᱠᱫᱚᱢ ᱠᱟᱹᱴᱤᱡ ᱜᱮᱭᱟᱭ᱾ ᱟᱨᱚ ᱢᱮᱱᱟᱜ ᱠᱚᱣᱟ, ᱱᱩᱜᱼᱩ ᱱᱚᱰᱮ, ᱱᱚᱰᱮ᱾ ᱫᱟᱜ ᱠᱟᱥᱚ ᱥᱮ ᱵᱟᱢ ᱠᱟᱥᱚ ᱭᱟ? ᱵᱟᱢ ᱠᱟᱥᱚ ᱠᱟᱱᱟ᱾ ᱮᱭ ᱠᱟᱹᱴᱤᱡ ᱠᱟᱹᱴᱤᱡ ᱜᱮᱭᱟ ᱠᱚ ᱱᱚᱰᱮ᱾ ᱞᱟᱝ ᱥᱮᱴᱮᱨ ᱮᱱᱟ᱾ ᱮ ᱵᱟᱸᱫᱚᱨ, ᱢᱳᱵᱟᱭᱤᱞ ᱠᱤᱱ ᱟᱹᱛᱠᱤᱨᱟ ᱥᱮ ᱪᱮᱫ? ᱱᱩᱭ ᱵᱟᱸᱫᱚᱨ ᱢᱟᱢᱟ᱾ ᱧᱮᱞ ᱯᱮ, ᱚᱠᱟᱨᱮ ᱟᱠᱟ ᱠᱟᱱᱟ ᱠᱤᱱ ᱱᱩᱠᱤᱱ᱾ ᱧᱮᱞ ᱫᱟᱲᱮᱭᱟᱜ ᱠᱟᱱᱟ, ᱱᱚᱰᱮ ᱵᱟᱸᱫᱚᱨ ᱠᱚ ᱢᱮᱱᱟᱜ ᱠᱚᱣᱟ᱾ ᱱᱩᱠᱩ ᱱᱚᱰᱮ ᱟᱭᱢᱟ ᱜᱟᱱ, ᱦᱤᱡᱩᱜ ᱢᱮ᱾ ᱱᱚᱜᱼᱚ ᱱᱚᱰᱮ ᱱᱩᱠᱩ᱾ ᱛᱤ ᱩᱫᱩᱜ ᱟᱭ ᱠᱟᱹᱱᱟᱹᱧ ᱱᱟᱦᱟᱜ᱾ ᱤᱭᱟᱹ ᱠᱚ ᱟᱹᱜᱩ ᱟᱠᱟᱫ ᱠᱚᱣᱟ ᱵᱚᱞᱮ ᱚᱸᱰᱮ, ᱩᱱᱠᱩ ᱫᱚ᱾ ᱦᱮᱸ? ᱚᱸᱰᱮ ᱡᱩᱜᱽᱞᱤ ᱦᱚᱲ ᱵᱚᱞᱮ, ᱚᱠᱟ ᱴᱷᱮᱱ? ᱢᱮᱱᱟᱜ ᱠᱚᱣᱟ ᱚᱠᱟ ᱴᱷᱮᱱ, ᱦᱟᱱᱛᱮ ᱞᱟᱦᱟ ᱥᱮᱫ ᱠᱤ ᱡᱟᱱ᱾ ᱦᱮᱸ, ᱜᱩᱡᱚᱨ ᱠᱚ ᱮᱫᱨᱮ ᱠᱟᱱᱟ, ᱵᱷᱤᱛᱨᱤ ᱨᱮᱠᱚ ᱫᱚᱦᱚ ᱠᱟᱜ ᱠᱚᱣᱟ᱾ ᱦᱮᱸ, ᱩᱱᱠᱩ ᱴᱟᱜ᱾ ᱚ, ᱱᱩᱠᱩ ᱴᱟᱜ ᱜᱮ ᱵᱟᱦᱨᱮ ᱨᱮ ᱧᱮᱞ ᱠᱟᱛᱮ, ᱦᱮᱸ᱾ ᱦᱟᱱᱟ ᱦᱟᱸᱰᱮ ᱢᱮᱱᱟᱜ ᱠᱚᱣᱟ ᱟᱨᱦᱚᱸ᱾ ᱦᱟᱱᱠᱤᱱ ᱦᱟᱸᱰᱮ, ᱦᱟᱱᱠᱩ᱾ ᱮᱭ, ᱱᱩᱠᱩ ᱱᱚᱰᱮ ᱟᱭᱢᱟ ᱩᱥᱩᱞ ᱩᱥᱩᱞ᱾ ᱩᱥᱩᱞ ᱪᱮᱬᱮ ᱧᱮᱞ ᱠᱚᱣᱟ ᱯᱮ ᱱᱟᱦᱟᱜ᱾ ᱩᱫᱩᱜ ᱟᱯᱮ ᱠᱟᱱᱟ᱾ ᱵᱷᱟᱭᱟᱱᱚᱠ ᱩᱥᱩᱞ᱾ ᱟᱨᱮ ᱵᱟᱯ ᱨᱮ᱾ ᱦᱮᱞᱮ? ᱢᱟᱢᱩᱞᱤ ᱩᱥᱩᱞ ᱪᱮᱛᱟ? ᱚᱞᱚᱯ ᱱᱚᱛᱮ ᱯᱷᱨᱮᱢ ᱨᱮ ᱥᱮᱴᱟᱜ ᱢᱮ ᱟᱢ ᱦᱚᱸ᱾ ᱥᱮᱴᱟᱜ ᱢᱮ, ᱱᱩᱠᱤᱱ ᱥᱮᱫ ᱥᱮᱴᱟᱜ ᱢᱮ, ᱟᱠᱚ ᱨᱟᱜᱟᱜ ᱢᱮᱭᱟ᱾ ᱜᱟᱛᱮ ᱠᱚ, ᱧᱮᱞ ᱫᱟᱲᱮᱭᱟᱠᱚ ᱠᱟᱱᱟ ᱯᱮ, ᱛᱤᱱᱟᱹᱜ ᱩᱥᱩᱞ ᱩᱥᱩᱞ ᱪᱮᱬᱮ᱾ ᱞᱟᱭᱤᱯᱷ ᱨᱮ ᱯᱨᱚᱛᱷᱚᱢ ᱵᱟᱨᱤᱧ ᱧᱮᱞᱮᱫ ᱠᱚᱣᱟ ᱱᱩᱠᱩ᱾ ᱞᱟᱦᱟᱛᱮ ᱦᱮᱡ ᱦᱩᱭ ᱞᱮᱱᱟ ᱱᱚᱰᱮ ᱦᱚᱸ, ᱵᱚᱦᱩᱛ, ᱢᱟᱱᱮ, 4-5 ᱵᱚᱪᱷᱚᱨ ᱞᱟᱦᱟ ᱨᱮ ᱡᱟᱹᱱᱤᱡ ᱛᱟᱵᱚᱱ, ᱦᱮᱸ, 5-6 ᱵᱚᱪᱷᱚᱨ ᱞᱟᱦᱟ ᱨᱮ, ᱟᱨ ᱱᱤᱛᱚᱝ ᱦᱮᱡ ᱦᱩᱭᱩᱜ ᱠᱟᱱᱟ᱾ ᱛᱚ, ᱱᱩᱠᱩ ᱠᱚ ᱚᱞᱚᱯ ᱠᱟᱹᱴᱤᱡ ᱠᱚ ᱛᱟᱦᱮᱸ ᱞᱮᱱᱟ, ᱟᱭᱢᱟ ᱞᱟᱹᱴᱩᱭᱮᱱᱟ ᱠᱚ, ᱧᱮᱞ ᱫᱟᱲᱮᱭᱟᱠᱚ ᱠᱟᱱᱟ ᱯᱮ᱾ ᱦᱮᱸ, ᱤᱧ ᱠᱷᱚᱱᱟᱜ ᱩᱥᱩᱞ ᱢᱮᱱᱟᱭᱟ᱾ ᱵᱟᱢᱯᱟᱨ ᱩᱥᱩᱞ ᱦᱩᱭᱱᱟᱭ᱾ ᱪᱮᱫ ᱞᱮᱠᱟ ᱠᱮᱴᱮᱡ ᱜᱮᱭᱟᱭ? ᱦᱮᱸ? ᱠᱮᱴᱮᱡ ᱜᱮᱛᱟᱭ ᱡᱤᱞ ᱠᱚ, ᱦᱮᱸ? ᱦᱮᱸ᱾ ᱱᱩᱭ ᱧᱮᱞᱮ ᱯᱮ ᱥᱩᱨ ᱠᱷᱚᱡ᱾ ᱯᱮᱭᱟ ᱢᱮᱱᱟᱜ ᱠᱚᱣᱟ, ᱦᱮᱸ, ᱱᱚᱰᱮ᱾ ᱛᱚ ᱵᱷᱤᱰᱤᱭᱳ ᱢᱚᱡᱽ ᱯᱮ ᱵᱩᱡᱷᱟᱹᱣ ᱠᱮᱫᱟ ᱠᱷᱟᱡ, ᱡᱟᱦᱟᱸᱭ ᱠᱚ ᱱᱟᱣᱟ ᱜᱮᱭᱟ ᱯᱮ ᱠᱷᱟᱡ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱡᱟᱹᱨᱩᱲ ᱯᱮ ᱥᱟᱵᱥᱠᱨᱟᱭᱤᱵᱟ ᱢᱮᱱᱛᱮᱧ ᱟᱥᱨᱟᱜ ᱠᱟᱱᱟ᱾ ᱟᱨ ᱱᱚᱝᱠᱟ ᱜᱮ ᱦᱤᱡᱩᱜ ᱠᱟᱱ ᱥᱚᱢᱚᱭ ᱨᱮ ᱟᱨ ᱱᱚᱝᱠᱟ ᱜᱮ ᱢᱚᱡᱽ ᱢᱚᱡᱽ ᱵᱷᱤᱰᱤᱭᱳ ᱧᱮᱞ ᱧᱟᱢ ᱯᱮ᱾ ᱛᱚ ᱵᱷᱤᱰᱤᱭᱳ ᱨᱮ ᱧᱮᱞ ᱛᱮᱜᱮ ᱛᱟᱦᱮᱱ ᱯᱮ, ᱟᱞᱚ ᱯᱮ ᱥᱠᱤᱯ ᱵᱟᱲᱟᱭᱟ᱾ ᱟᱨᱚ ᱢᱮᱱᱟᱜ ᱠᱚᱣᱟ ᱜᱷᱩᱨᱤᱭᱟᱞ ᱠᱚ, ᱛᱚ ᱞᱟᱹᱴᱩ ᱞᱟᱹᱴᱩ ᱵᱤᱧ ᱠᱚ ᱩᱫᱩᱜ ᱠᱚ ᱞᱟᱹᱜᱤᱫ ᱢᱮᱱᱟᱜ ᱠᱚ ᱜᱮᱭᱟ᱾ ᱞᱟᱹᱴᱩ ᱞᱟᱹᱴᱩ ᱵᱤᱧ ᱠᱚᱦᱚᱸ ᱵᱚᱱ ᱧᱮᱞ ᱠᱚᱣᱟ ᱱᱟᱦᱟᱜ᱾ ᱦᱮᱸ? ᱠᱟᱹᱴᱤᱡ ᱜᱮᱭᱟ ᱠᱚ, ᱦᱮᱸ? ᱦᱟᱱᱮ ᱦᱟᱸᱰᱮ ᱜᱩᱝᱜᱩ ᱥᱮ ᱪᱤᱞᱤ ᱢᱮᱛᱟ ᱠᱚᱣᱟ ᱠᱚ? ᱩᱱᱠᱩ ᱪᱤᱞᱤ ᱠᱟᱱᱟ ᱠᱚ? ᱦᱟᱹᱱᱠᱩ? ᱦᱟᱱᱮ ᱦᱟᱸᱰᱮ ᱢᱤᱫᱴᱮᱱ ᱜᱩᱝᱜᱩ ᱥᱮ ᱪᱤᱞᱤ ᱪᱮᱬᱮ ᱠᱟᱱᱟᱭ? ᱪᱤᱞᱤ ᱪᱮᱬᱮ ᱠᱟᱱᱟ ᱠᱚ ᱱᱩᱠᱩ? ᱱᱩᱠᱩ ᱪᱮᱬᱮ ᱠᱚᱫᱚ ᱫᱩᱸᱫᱩ ᱪᱮᱬᱮ, ᱟᱞᱮ ᱱᱚᱛᱮ ᱫᱚ ᱟᱥᱟᱢ ᱨᱮᱠᱚ ᱢᱮᱛᱟ᱾ ᱟᱯᱮ ᱵᱟᱹᱠᱤ ᱫᱚ ᱚᱠᱟ ᱠᱚᱨᱮ ᱪᱮᱫ ᱠᱚ ᱢᱮᱛᱟᱜᱼᱟ, ᱚᱱᱟ ᱠᱚ ᱞᱟᱹᱭ ᱟᱯᱮ ᱠᱚᱢᱮᱱᱴ ᱨᱮ᱾ ᱟᱞᱮ ᱫᱚ ᱫᱩᱸᱫᱩ ᱪᱮᱬᱮ ᱞᱮ ᱢᱮᱛᱟ ᱠᱚᱣᱟ᱾ ᱟᱨ ᱱᱚᱰᱮ ᱪᱤᱞᱤ ᱢᱮᱱᱟᱜ ᱠᱚᱣᱟ? ᱢᱚᱭᱩᱨ᱾ ᱩᱠᱩᱨᱤᱡ? ᱩᱠᱩᱨᱤᱡ? ᱱᱩᱜᱼᱩᱭ ᱱᱚᱰᱮ ᱥᱟᱭᱤᱰ ᱨᱮ ᱢᱚᱭᱩᱨ᱾ ᱟᱨ ᱪᱮᱛᱟᱱ ᱨᱮ ᱩᱠᱩᱨ ᱩᱠᱩᱨ ᱧᱮᱞᱚᱜ ᱠᱟᱱᱟ ᱠᱚ? ᱱᱩᱜᱼᱩᱭ ᱱᱩᱭ ᱢᱚᱭᱩᱨ᱾ ᱦᱟᱹᱱᱤ ᱫᱚ ᱯᱩᱸᱰ ᱟᱹᱱᱤᱡ, ᱦᱮᱸ? ᱥᱟᱺᱰᱤ᱾ ᱦᱟᱱᱠᱟᱛᱮ ᱚᱸᱰᱮ ᱪᱮᱛᱟᱱ ᱨᱮ ᱫᱮᱡ ᱫᱟᱲᱮᱭᱟᱜᱼᱟ? ᱵᱟᱠᱚ ᱨᱟᱠᱟᱵ ᱦᱚᱪᱚᱣᱟᱜᱼᱟ ᱚᱱᱛᱮ, ᱦᱮᱸ᱾ ᱫᱮᱞᱟ᱾ ᱟᱨ ᱱᱚᱛᱮ ᱵᱤᱧᱟᱜ ᱯᱟᱨᱠ ᱨᱮᱵᱚᱱ ᱵᱚᱞᱚ ᱠᱟᱱᱟ᱾ ᱟᱨ ᱱᱤᱛᱚᱝ ᱫᱚ ᱥᱩᱨᱩᱭᱮᱱᱟ ᱱᱟᱦᱟᱜ, ᱵᱤᱧ ᱵᱚᱱ ᱧᱮᱞ ᱠᱚᱣᱟ ᱱᱤᱛᱚᱝ᱾ ᱱᱚᱜᱼᱚ ᱱᱚᱣᱟ ᱰᱷᱚᱸᱰᱚᱨ ᱨᱮ ᱵᱮᱱᱟᱣ ᱠᱟᱜᱼᱟ ᱠᱚ, ᱱᱚᱜᱼᱚ ᱱᱚᱝᱠᱟ ᱰᱷᱚᱸᱰᱚᱨ᱾ ᱟᱨ ᱱᱤᱛᱚᱝ ᱱᱚᱰᱮ ᱫᱚ ᱵᱤᱧ, ᱟᱭᱢᱟ ᱞᱟᱹᱴᱩ ᱞᱟᱹᱴᱩ ᱵᱤᱧ ᱢᱮᱱᱟᱜ ᱠᱚᱣᱟ᱾ ᱱᱩᱭ ᱜᱟᱛᱮ ᱠᱚ, ᱧᱮᱞ ᱞᱮᱯᱮ ᱵᱤᱧ, ᱧᱮᱞᱚᱜ ᱠᱟᱱᱟᱭ ᱥᱮ ᱵᱟᱝ? ᱵᱟᱝ ᱠᱟᱱᱟ, ᱵᱟᱝ ᱠᱟᱱᱟ᱾ ᱜᱤᱞᱟᱹᱥ ᱛᱮ ᱤᱱᱟᱹᱜ ᱵᱮᱥ ᱛᱮ ᱵᱟᱭ ᱧᱮᱞᱚᱜ ᱠᱟᱱᱟ᱾ ᱚᱸᱰᱮ ᱜᱤᱞᱟᱹᱥ ᱛᱮ ᱤᱱᱟᱹᱜ ᱵᱮᱥ ᱛᱮ ᱵᱟᱭ ᱧᱮᱞᱚᱜ ᱠᱟᱱᱟ ᱱᱟᱦᱟᱜ᱾ ᱦᱟᱱᱮ ᱦᱟᱱᱛᱮ ᱚᱱᱠᱟ᱾ ᱱᱚᱰᱮ ᱧᱮᱞᱚᱜᱼᱟᱭ ᱥᱮ ᱵᱟᱝ? ᱱᱚᱰᱮ ᱦᱚᱸ ᱚᱡᱚᱜᱚᱨ ᱜᱮ᱾ ᱦᱟᱹᱱᱤ ᱦᱟᱱᱛᱮ ᱧᱮᱞ ᱫᱟᱲᱮᱭᱟᱭ ᱠᱟᱱᱟ ᱯᱮ᱾ ᱚᱸᱰᱮ ᱜᱤᱞᱟᱹᱥ ᱮᱢ ᱠᱟᱫᱟ ᱠᱚ ᱡᱮ, ᱚᱱᱟ ᱠᱷᱟᱹᱛᱤᱨ ᱵᱟᱝ ᱧᱮᱞᱚᱜ ᱠᱟᱱᱟ ᱤᱱᱟᱹᱜ᱾ ᱜᱤᱞᱟᱹᱥ ᱛᱮ ᱢᱟᱱᱮ ᱵᱟᱝ ᱧᱮᱞᱚᱜ ᱠᱟᱱᱟ᱾ ᱛᱤᱱᱟᱹᱜ ᱵᱮᱥᱛᱮ᱾ ᱟᱨᱚ ᱦᱮᱸᱫᱮ ᱦᱮᱸᱫᱮ ᱵᱤᱧ ᱠᱚ ᱛᱟᱦᱮᱸ ᱞᱮᱱᱟ ᱟᱭᱢᱟ ᱜᱟᱱ᱾ ᱱᱩᱠᱩ ᱱᱚᱰᱮ ᱧᱮᱞ ᱠᱚᱯᱮ ᱵᱤᱧ᱾ ᱦᱟᱝᱠᱩ ᱦᱟᱱᱟ ᱠᱚᱨᱮ ᱠᱚ ᱟᱠᱟ ᱠᱟᱱᱟ᱾ ᱞᱟᱹᱴᱩ ᱵᱤᱧ, ᱱᱩᱠᱩ ᱫᱚ ᱞᱟᱹᱴᱩ ᱵᱤᱧ ᱠᱟᱱᱟ ᱠᱚ, ᱚᱡᱚᱜᱚᱨ ᱵᱤᱧ ᱠᱟᱱᱟ ᱠᱚ ᱱᱩᱠᱩ ᱫᱚ᱾ ᱱᱩᱠᱩ ᱧᱮᱞ ᱠᱚᱯᱮ, ᱱᱚᱣᱟ ᱜᱞᱟᱥ ᱵᱷᱤᱛᱤᱨ ᱨᱮ ᱢᱮᱱᱟᱜ ᱠᱚᱣᱟ, ᱥᱤᱥᱟᱹ ᱨᱮ ᱵᱷᱤᱛᱤᱨ ᱨᱮ ᱢᱮᱱᱟᱜ ᱠᱚᱣᱟ ᱛᱚ᱾ ᱛᱚ ᱱᱚᱜᱼᱚ ᱱᱚᱝᱠᱟ ᱢᱮᱱᱟᱜᱼᱟ ᱱᱚᱰᱮ ᱠᱷᱚᱡ᱾ ᱜᱮᱴ ᱠᱚ ᱮᱢ ᱠᱟᱫᱟ, ᱚᱸᱰᱮ ᱵᱟᱝ ᱪᱟᱞᱟᱣ ᱫᱟᱲᱮᱭᱟᱜᱼᱟ ᱛᱚ, ᱥᱤᱥᱟᱹ ᱮᱢ ᱢᱮᱱᱟᱜᱼᱟ ᱛᱚ, ᱛᱚ ᱚᱱᱟ ᱠᱷᱟᱹᱛᱤᱨ ᱜᱞᱟᱥ ᱨᱮ ᱚᱱᱮ ᱚᱱᱠᱟ ᱠᱚ ᱧᱮᱞᱚᱜ ᱠᱟᱱᱟ᱾ ᱰᱷᱮᱨ ᱜᱮ ᱢᱮᱱᱟᱜ ᱠᱚᱣᱟ, ᱮᱠ, ᱫᱩᱭ, ᱛᱤᱱ, ᱯᱩᱱᱭᱟᱹ ᱩᱛᱟᱹᱨ ᱢᱮᱱᱟᱜ ᱠᱚᱣᱟ ᱱᱚᱰᱮ ᱜᱮ᱾ ᱩᱱᱠᱩ ᱧᱮᱞ ᱫᱟᱲᱮᱭᱟᱠᱚ ᱠᱟᱱᱟ ᱯᱮ᱾ ᱱᱚᱣᱟ ᱜᱮ ᱢᱮᱛᱟᱜ ᱠᱚ ᱥᱱᱮᱠ ᱯᱟᱨᱠ᱾ ᱟᱨᱚ ᱱᱟᱦᱟᱜ ᱧᱮᱞ ᱠᱚᱣᱟ ᱵᱚᱱ, ᱟᱨᱚ ᱦᱚᱸ ᱢᱮᱱᱟᱜ ᱠᱚᱣᱟ᱾ ᱵᱷᱤᱰᱤᱭᱳ ᱨᱮᱜᱮ ᱛᱟᱦᱮᱱ ᱯᱮ᱾ ᱢᱤᱫᱴᱟᱜ ᱫᱚ ᱪᱤᱞᱤ ᱵᱤᱧ ᱠᱟᱱᱟᱭ ᱡᱟᱱᱚ? ᱵᱟᱨᱭᱟ ᱥᱮ ᱯᱮᱭᱟ ᱢᱮᱱᱟᱜ ᱠᱚᱣᱟ᱾ ᱧᱮᱞ ᱫᱟᱲᱮᱭᱟᱠᱚ ᱠᱟᱱᱟ ᱯᱮ ᱜᱟᱛᱮ ᱠᱚ, ᱪᱮᱫ ᱞᱮᱠᱟ ᱵᱤᱧ ᱱᱚᱰᱮ᱾ ᱟᱨ ᱱᱚᱛᱮ ᱦᱚᱸ ᱢᱮᱱᱟᱜ ᱠᱚᱣᱟ᱾ ᱚᱸᱰᱮ ᱦᱟᱱᱮ ᱜᱟᱛᱟᱨ ᱨᱮ ᱵᱚᱞᱚ ᱠᱟᱱᱟᱭ ᱱᱚᱰᱮ ᱫᱚ᱾ ᱜᱟᱛᱟᱨ ᱨᱮᱠᱚ ᱵᱚᱞᱚᱭᱮᱱᱟ᱾ ᱱᱩᱜᱼᱩ ᱱᱚᱰᱮ ᱢᱤᱫᱴᱮᱱ᱾ ᱵᱟᱯ ᱨᱮ᱾ ᱱᱩᱭᱴᱟᱜ ᱫᱚ ᱯᱩᱸᱰ ᱟᱹᱱᱤᱡ, ᱦᱮᱸ? ᱦᱮᱸᱫᱮ ᱠᱤᱱ ᱞᱟᱹᱴᱩ ᱞᱟᱹᱴᱩ ᱛᱟᱦᱮᱸ ᱞᱮᱱᱟ ᱠᱤᱱ, ᱚᱠᱟᱭᱮᱱᱟ ᱠᱤᱱ? ᱟᱭᱢᱟ ᱞᱟᱹᱴᱩ ᱞᱟᱹᱴᱩ ᱡᱮ ᱞᱟᱦᱟ ᱨᱮᱵᱚᱱ ᱧᱮᱞᱮᱫ ᱠᱚᱣᱟ᱾ ᱱᱚᱣᱟ ᱠᱚ ᱡᱟᱭᱜᱟ ᱠᱚ ᱵᱚᱫᱞᱤ ᱠᱮᱫᱟ ᱱᱤᱛᱚᱝ, ᱦᱮᱸ? ᱥᱤᱥᱟᱹ ᱥᱤᱥᱟᱹ ᱠᱚ ᱞᱟᱜᱟᱣ ᱠᱮᱫᱟ, ᱚᱞᱚᱯ ᱡᱟᱭᱜᱟ ᱠᱚ, ᱦᱮᱸ? ᱦᱮᱸᱫᱮ, ᱦᱮᱸᱫᱮ᱾ ᱱᱚᱰᱮ ᱟᱭᱢᱟ ᱞᱟᱹᱴᱩ ᱞᱟᱹᱴᱩ ᱦᱮᱸᱫᱮ ᱵᱤᱧ ᱛᱟᱦᱮᱸ ᱞᱮᱱᱟ ᱟᱨ ᱜᱷᱩᱨᱤᱭᱟᱞ ᱠᱚ ᱱᱟᱦᱟᱜ ᱧᱮᱞ ᱠᱚᱣᱟ ᱵᱚᱱ᱾ ᱦᱮᱸ? ᱪᱮᱫ ᱞᱮᱠᱟ ᱠᱚ ᱫᱚᱦᱚ ᱠᱟᱜ? ᱟᱨᱮ, ᱱᱩᱠᱩ ᱫᱚ ᱵᱞᱮᱠ ᱵᱚᱥᱛᱩ ᱠᱟᱱᱟ ᱠᱚ᱾ ᱱᱩᱠᱩ ᱫᱚ ᱵᱟᱦᱨᱮ ᱫᱤᱥᱚᱢ ᱨᱮᱱ ᱠᱟᱱᱟ ᱠᱚ, ᱦᱟᱸ᱾ ᱵᱟᱦᱨᱮ ᱫᱤᱥᱚᱢ ᱨᱮ ᱱᱚᱝᱠᱟ ᱟᱯᱷᱨᱤᱠᱟ ᱠᱚᱨᱮ ᱱᱚᱝᱠᱟ ᱠᱚ ᱛᱟᱦᱮᱱ ᱜᱮᱭᱟ, ᱩᱱᱠᱩ ᱠᱟᱱᱟ ᱠᱚ, ᱩᱱᱠᱩ ᱡᱤᱱᱤᱥ ᱠᱟᱱᱟ ᱠᱚ᱾ ᱟᱨ ᱱᱚᱸᱰᱮ ᱧᱮᱞ ᱠᱚᱣᱟ ᱯᱮ ᱜᱷᱩᱨᱤᱭᱟᱞ᱾ ᱥᱟᱱᱛᱟᱲ ᱛᱮᱫᱚ ᱪᱤᱞᱤ ᱠᱚ ᱢᱮᱛᱟ ᱠᱚ ᱜᱮᱭᱟ? ᱱᱚᱸᱰᱮ ᱯᱷᱩᱴᱩᱜ ᱠᱟᱱᱟ ᱠᱚ᱾ ᱥᱟᱱᱛᱟᱲ ᱛᱮ ᱪᱤᱞᱤ ᱠᱚ ᱢᱮᱛᱟ ᱠᱚ ᱜᱮᱭᱟ ᱱᱩᱠᱩ ᱜᱮ? ᱦᱟᱹᱱᱠᱩ ᱦᱟᱱᱟ ᱠᱚᱨᱮ ᱠᱚ ᱜᱤᱛᱤᱡ ᱠᱟᱱᱟ ᱟᱭᱢᱟ ᱜᱟᱱ᱾ ᱧᱮᱞ ᱫᱟᱲᱮᱭᱟᱠᱚ ᱠᱟᱱᱟ ᱯᱮ ᱜᱟᱛᱮ ᱠᱚ, ᱡᱤᱨᱟᱯ ᱢᱮᱱᱟᱜ ᱠᱚᱣᱟ ᱱᱚᱸᱰᱮ ᱟᱭᱢᱟ ᱜᱟᱱ᱾ ᱵᱚᱦᱚᱜ ᱩᱰᱩᱝ ᱠᱟᱜᱼᱟ ᱠᱚ ᱦᱟᱹᱱᱠᱩ ᱪᱮᱫ ᱞᱮᱠᱟ? ᱱᱚᱜᱼᱚ ᱱᱚᱛᱮ ᱧᱮᱞ ᱠᱚᱯᱮ᱾ ᱵᱚᱦᱚᱜ ᱠᱚ ᱩᱰᱩᱝ ᱠᱟᱜᱼᱟ᱾ ᱱᱚᱜᱼᱚ ᱱᱚᱸᱰᱮ ᱦᱚᱸ ᱵᱚᱦᱚᱜ ᱠᱚ ᱩᱰᱩᱝ ᱠᱟᱜᱼᱟ ᱱᱚᱝᱠᱟ᱾ ᱯᱩᱨᱟᱹ ᱠᱚ ᱡᱟᱹᱯᱤᱫ ᱠᱟᱜ ᱜᱮᱭᱟ ᱚᱱᱠᱟ᱾ ᱡᱟᱹᱯᱤᱫ ᱠᱟᱫᱟ ᱠᱚ ᱥᱟᱞᱟ, ᱢᱚᱠᱟ ᱧᱟᱢ ᱞᱮᱠᱷᱟᱡ ᱠᱚ ᱟᱨᱚ ᱠᱚ ᱦᱟᱢᱞᱟ ᱜᱚᱫᱟ᱾ ᱦᱟᱱᱠᱤᱱ ᱦᱟᱸᱰᱮ ᱠᱤᱱ ᱪᱮᱫ ᱞᱮᱠᱟ ᱠᱤᱱ ᱧᱮᱞᱚᱜ ᱠᱟᱱᱟ? ᱚᱠᱟ ᱞᱮᱠᱟ ᱠᱚ ᱧᱮᱞᱚᱜᱼᱟ, ᱦᱮᱸ? ᱦᱮᱸ ᱛᱚ᱾ ᱪᱮᱫ ᱞᱮᱠᱟ ᱠᱚ ᱧᱮᱞᱚᱜ ᱠᱟᱱᱟ ᱜᱟᱛᱮ ᱠᱚ? ᱯᱚᱪᱟ ᱠᱟᱴ, ᱯᱚᱪᱟ ᱠᱟᱴ᱾ ᱰᱷᱮᱨ ᱜᱮ ᱢᱮᱱᱟᱜ ᱠᱚᱣᱟ᱾ ᱪᱮᱫ ᱠᱚ ᱡᱚᱢ ᱞᱟᱹᱜᱤᱫ ᱠᱚ ᱮᱢᱟ ᱠᱚ ᱜᱮᱭᱟ? ᱦᱟᱱᱠᱟ ᱛᱮ ᱦᱚᱲ ᱠᱚ ᱦᱤᱡᱩᱜ ᱜᱮᱭᱟ, ᱦᱮᱸ? ᱡᱤᱞ᱾ ᱡᱤᱞ ᱠᱚᱠᱚ ᱮᱢᱟ ᱠᱚ ᱜᱮᱭᱟ᱾ ᱱᱚᱸᱰᱮ ᱯᱷᱩᱴᱩᱜ ᱠᱟᱱᱟ ᱠᱚ ᱱᱩᱠᱩ ᱠᱚ᱾ ᱱᱚᱸᱰᱮ ᱥᱩᱨ ᱨᱮ᱾ ᱤᱥ ᱥᱟᱞᱟ᱾ ᱟᱫᱚ ᱟᱯᱮᱭᱟᱜ ᱜᱟᱛᱮ ᱠᱚ ᱧᱮᱞ ᱫᱟᱲᱮᱭᱟᱭ ᱠᱟᱱᱟ ᱯᱮ᱾ ᱪᱮᱫ ᱞᱮᱠᱟ ᱱᱩᱠᱤᱱ ᱡᱤᱣᱮᱫ ᱜᱮᱭᱟ ᱠᱤᱱ, ᱜᱚᱡ ᱵᱟᱹᱱᱩᱜ ᱠᱚᱣᱟ ᱱᱩᱠᱩ ᱢᱚᱴᱚ ᱛᱮ᱾ ᱡᱟᱹᱯᱤᱫ ᱨᱮ ᱮᱱᱮ ᱠᱚ ᱡᱟᱹᱯᱤᱫ ᱠᱟᱫᱟ ᱱᱩᱠᱩᱣᱟᱜ ᱢᱚᱰᱮᱞ ᱛᱮ, ᱢᱟᱱᱮ ᱮᱱᱮ ᱡᱟᱹᱯᱤᱫ ᱠᱟᱜᱼᱟ ᱠᱚ᱾ ᱥᱮ ᱦᱚᱥᱟᱭ ᱠᱚ ᱡᱟᱹᱯᱤᱫ ᱠᱟᱜᱼᱟ? ᱡᱟᱹᱯᱤᱫ ᱠᱟᱫᱟ ᱠᱚ᱾ ᱡᱟᱹᱯᱤᱫ ᱠᱟᱫᱟ ᱠᱚ᱾ ᱛᱤᱨᱮᱠᱚ ᱪᱮᱴᱷᱟᱜᱼᱟ? ᱡᱟᱦᱟᱱᱟᱜ ᱮᱢ ᱞᱮᱠᱷᱟᱡ ᱜᱮ᱾ ᱱᱤᱡᱮ ᱛᱮᱜᱮ? ᱦᱚᱲ ᱵᱚᱞᱚ ᱞᱮᱠᱷᱟᱡ ᱠᱚ ᱪᱮᱴᱷᱟᱜᱼᱟ ᱥᱮ ᱪᱮᱫ? ᱦᱮᱸ? ᱟᱨ ᱱᱚᱣᱟ ᱪᱮᱛᱟᱱ ᱥᱮᱫ ᱫᱚ ᱪᱮᱫ ᱢᱮᱱᱟᱜᱼᱟ? ᱚ, ᱠᱚᱯᱷᱤ ᱥᱚᱯ᱾ ᱱᱚᱛᱮ ᱫᱚ ᱟᱭᱤᱥᱠᱨᱤᱢ ᱠᱚ ᱢᱮᱱᱟᱜᱼᱟ᱾ ᱦᱟᱱᱟ ᱥᱮᱫ ᱛᱮ, ᱦᱟᱱᱟ ᱥᱮᱫ ᱛᱮᱜᱮ ᱵᱟᱹᱱᱩᱜᱼᱟ᱾ ᱱᱚᱜᱼᱚ ᱱᱚᱝᱠᱟ ᱦᱚᱲ ᱠᱚ ᱫᱩᱲᱩᱵ ᱠᱟᱱᱟ, ᱡᱚᱢᱮᱫᱼᱟ ᱠᱚ᱾ ᱱᱚᱜᱼᱚ ᱱᱚᱛᱮ ᱦᱚᱸ ᱠᱤᱵᱟ ᱢᱮᱱᱟᱜᱼᱟ ᱠᱤ ᱡᱟᱱᱤ? ᱪᱮᱫ ᱜᱮ ᱵᱟᱹᱱᱩᱜᱼᱟ ᱚᱱᱛᱮ ᱫᱚ᱾ ᱧᱮᱞ ᱟᱞᱟᱝ ᱥᱮ ᱱᱚᱛᱮ ᱪᱮᱫ ᱢᱮᱱᱟᱜᱼᱟ᱾ ᱵᱟᱹᱱᱩᱜᱼᱟ, ᱱᱚᱛᱮ ᱜᱩᱯᱷᱟ ᱢᱮᱱᱟᱜᱼᱟ, ᱜᱩᱯᱷᱟ᱾ ᱜᱩᱯᱷᱟ ᱠᱚ ᱱᱚᱝᱠᱟᱛᱮ ᱦᱚᱨ ᱱᱚᱝᱠᱟᱛᱮ ᱵᱚᱱ ᱠᱟᱜᱼᱟ ᱠᱚ᱾ ᱵᱮᱱᱟᱣ ᱫᱟᱠᱚ ᱦᱮᱸ ᱱᱚᱣᱟ ᱠᱚ᱾ ᱦᱮᱸ? ᱵᱮᱱᱟᱣ ᱫᱟᱠᱚ ᱦᱮᱸ᱾ ᱦᱟᱱᱟ ᱠᱚᱨᱮ ᱜᱩᱯᱷᱟ ᱢᱮᱱᱟᱜᱼᱟ᱾ ᱱᱚᱸᱰᱮ ᱫᱚ ᱪᱮᱫ ᱪᱚᱝ ᱢᱮᱱᱟᱜᱼᱟ, ᱵᱟᱝ ᱵᱩᱡᱷᱟᱹᱣ ᱫᱟᱲᱮᱭᱟᱜ ᱠᱟᱱᱟ᱾ ᱚᱱᱟ ᱜᱩᱯᱷᱟᱹ ᱠᱟᱱᱟ ᱥᱮ ᱪᱮᱫ ᱠᱟᱱᱟ, ᱪᱮᱫ ᱠᱚ ᱵᱮᱱᱟᱣ ᱠᱷᱚᱡᱚᱜ ᱠᱟᱱᱟ, ᱚᱱᱟ ᱫᱚ ᱵᱟᱝ ᱵᱩᱡᱷᱟᱹᱜ ᱠᱟᱱᱟ᱾ ᱪᱤᱞᱤ ᱦᱚᱸ ᱵᱟᱹᱱᱩᱜ ᱠᱚᱣᱟ ᱱᱚᱸᱰᱮ ᱫᱚ, ᱧᱮᱞ ᱫᱟᱲᱮᱭᱟᱜ ᱠᱟᱱᱟ ᱯᱮ᱾ ᱟᱨ ᱞᱟᱦᱟ ᱥᱮᱫ ᱵᱚᱱ ᱪᱟᱞᱟᱜᱼᱟ᱾ ᱦᱟᱱᱮ ᱦᱟᱸᱰᱮ ᱪᱮᱬᱮ ᱥᱮ ᱪᱤᱞᱤ? ᱚᱱᱛᱮ ᱦᱚᱸ ᱢᱮᱱᱟᱜ ᱠᱚᱣᱟ ᱥᱮ ᱪᱮᱫ? ᱦᱮᱸ? ᱚᱱᱛᱮ ᱵᱮᱞᱮᱠ ᱫᱳᱥᱛᱳ, ᱠᱟᱪᱷᱚ ᱠᱚ ᱢᱮᱱᱟᱜ ᱠᱚᱣᱟ᱾ ᱪᱤᱛᱟᱹ, ᱱᱚᱜᱼᱚ ᱱᱚᱸᱰᱮ ᱴᱟᱭᱜᱟᱨ ᱢᱮᱱᱛᱮ ᱚᱞ ᱢᱮᱱᱟᱜᱼᱟ ᱡᱮ᱾ ᱪᱮᱫ ᱪᱤᱛᱟᱹ ᱢᱮᱱᱟᱭᱟ ᱥᱮ ᱪᱮᱫ ᱱᱚᱜᱼᱚ ᱱᱚᱸᱰᱮ? ᱪᱮᱫ ᱠᱚ ᱚᱞ ᱠᱟᱜᱼᱟ? ᱴᱤᱵᱷᱤ ᱠᱟᱱᱟ, ᱴᱤᱵᱷᱤ ᱠᱟᱱᱟ ᱱᱚᱣᱟ ᱫᱚ᱾ ᱴᱤᱵᱷᱤ ᱠᱟᱱᱟ, ᱚᱸᱰᱮ ᱠᱷᱚᱡ ᱫᱚ ᱫᱩᱲᱩᱵ ᱠᱟᱛᱮ ᱠᱚ ᱧᱮᱞᱟ ᱦᱚᱲ ᱠᱚ᱾ ᱴᱤᱵᱷᱤ ᱠᱟᱱᱟ ᱱᱚᱸᱰᱮ, ᱱᱚᱸᱰᱮ ᱫᱚ ᱪᱮᱫ ᱦᱚᱸ ᱵᱟᱹᱱᱩᱜᱼᱟ᱾ ᱚᱱᱟ ᱵᱚᱛᱚᱞ ᱨᱮᱱᱟᱜ ᱨᱚᱝ ᱠᱚ ᱞᱟᱜᱟᱣ ᱠᱟᱜᱼᱟ, ᱚᱱᱮ ᱚᱱᱠᱟ ᱧᱮᱞᱚᱜ ᱠᱟᱱᱟ ᱵᱚᱛᱚᱞ ᱨᱮᱱᱟᱜ ᱨᱚᱝ ᱛᱮᱜᱮ᱾ ᱦᱟᱸᱰᱮ ᱪᱮᱬᱮ, ᱱᱚᱜᱼᱚ ᱱᱚᱰᱮ ᱵᱤᱧ ᱛᱟᱦᱮᱸ ᱞᱮᱱᱟᱭ ᱞᱟᱹᱴᱩ, ᱱᱚᱰᱮ ᱜᱮ ᱢᱮᱱᱟᱭᱟ ᱥᱮ ᱪᱮᱫ? ᱟᱨ ᱜᱟᱛᱮ ᱠᱚ, ᱚᱱᱟ ᱵᱷᱤᱰᱤᱭᱳ ᱨᱮᱜᱮ ᱧᱮᱞ ᱛᱮᱜᱮ ᱛᱟᱦᱮᱱ ᱯᱮ, ᱟᱞᱚ ᱯᱮ ᱥᱠᱤᱯ ᱵᱟᱲᱟᱭᱟ, ᱟᱨᱚ ᱩᱫᱩᱜ ᱟᱯᱮᱭᱟ ᱱᱟᱦᱟᱜ᱾ ᱠᱟᱹᱴᱤᱡ ᱠᱟᱹᱴᱤᱡ? ᱱᱩᱠᱩ ᱫᱚ ᱪᱤᱞᱤ ᱵᱤᱧ ᱠᱟᱱᱟ ᱠᱚ? ᱮᱠᱫᱚᱢ ᱱᱤᱥᱱᱤ ᱱᱤᱥᱱᱤ, ᱦᱮᱸ, ᱩᱱᱠᱩ᱾ ᱦᱮᱸ? ᱵᱷᱤᱛᱤᱨ ᱨᱮ ᱢᱮᱱᱟᱭᱟ, ᱦᱮᱸ᱾ ᱠᱟᱹᱴᱤᱡ ᱜᱮ, ᱞᱟᱹᱴᱩ ᱠᱚ ᱫᱚ ᱚᱠᱟ ᱠᱮᱫ ᱠᱚᱣᱟ ᱠᱚ? ᱟᱭᱢᱟ ᱞᱟᱹᱴᱩ ᱞᱟᱹᱴᱩ ᱡᱮ ᱦᱮᱸᱫᱮ ᱦᱮᱸᱫᱮ ᱵᱟᱨᱭᱟ ᱛᱟᱦᱮᱸ ᱠᱟᱱᱟ᱾ ᱱᱚᱰᱮ ᱮᱠᱫᱚᱢ ᱠᱟᱹᱴᱤᱡ ᱠᱟᱹᱴᱤᱡ ᱢᱮᱱᱟᱜ ᱠᱚᱣᱟ ᱦᱟᱱᱟ ᱠᱤᱱᱟᱨ ᱥᱮᱫ᱾ ᱢᱮᱱᱟᱭᱟ ᱥᱮ ᱵᱟᱹᱱᱩᱭᱟ? ᱢᱮᱱᱟᱭᱟ᱾ ᱩᱱᱤ ᱥᱟᱢᱱᱮ ᱨᱮ, ᱦᱮᱸ? ᱞᱟᱦᱟ ᱨᱮ᱾ ᱠᱟᱹᱴᱤᱡ ᱠᱟᱹᱴᱤᱡ ᱜᱮᱭᱟ ᱠᱚ ᱩᱱᱠᱩ ᱫᱚ᱾ ᱮᱠᱫᱚᱢ ᱠᱟᱹᱴᱤᱡ ᱜᱮᱭᱟ ᱠᱚ᱾ ᱱᱚᱰᱮ ᱫᱚ ᱵᱟᱹᱱᱩᱭᱟ᱾ ᱢᱮᱱᱟᱭᱟ ᱚᱠᱟ ᱴᱷᱮᱡ? ᱵᱚᱞᱚ ᱠᱟᱱᱟᱭ᱾ ᱵᱟᱭ ᱧᱮᱞᱚᱜ ᱠᱟᱱᱟ᱾ ᱦᱟᱸᱰᱮ ᱫᱚ ᱠᱩᱪᱤᱭᱟᱹ ᱥᱮ ᱪᱮᱫ? ᱨᱮᱰ ᱥᱮᱱᱰ ᱵᱳᱭᱟ᱾ ᱵᱳᱭᱟ᱾ ᱠᱩᱪᱤᱭᱟᱹ᱾ ᱚᱠᱟᱨᱮ? ᱵᱟᱹᱱᱩᱭᱟ? ᱱᱩᱭ ᱱᱚᱰᱮ, ᱱᱩᱭ ᱱᱚᱰᱮ᱾ ᱚᱱᱟ, ᱱᱩᱭ ᱱᱚᱰᱮ᱾ ᱦᱟᱱᱮ ᱚᱱᱟ ᱨᱮ, ᱱᱩᱭ ᱵᱤᱧ ᱜᱮ ᱠᱟᱱᱟ ᱠᱚ ᱥᱮ ᱪᱮᱫ? ᱵᱤᱧ ᱜᱮ ᱠᱟᱱᱟ ᱠᱚ᱾ ᱱᱩᱠᱩ ᱵᱤᱧ ᱠᱟᱱᱟ ᱠᱚ᱾ ᱟᱨᱮ ᱵᱟᱯ ᱨᱮ, ᱚᱱᱠᱟᱱ ᱠᱟᱛᱷᱟ᱾ ᱛᱚ ᱜᱟᱛᱮ ᱠᱚ, ᱧᱮᱞ ᱫᱟᱲᱮᱭᱟᱫᱟ ᱯᱮ ᱪᱮᱫ ᱞᱮᱠᱟ ᱵᱤᱧ, ᱱᱟᱱᱟ ᱠᱤᱥᱤᱢ ᱨᱮᱱ ᱵᱤᱧ ᱢᱮᱱᱟᱜ ᱠᱚᱣᱟ᱾ ᱛᱚ ᱟᱵᱚ ᱫᱚ ᱡᱤᱱᱫᱮᱜᱤ ᱨᱮᱦᱚᱸ ᱚᱱᱠᱟᱱ ᱵᱤᱧ ᱠᱚᱫᱚ ᱵᱟᱵᱚᱱ ᱧᱮᱞ ᱞᱮᱫ ᱠᱚᱣᱟ, ᱯᱷᱟᱥᱴ ᱴᱟᱭᱤᱢ ᱵᱚᱱ ᱧᱮᱞᱮᱫ ᱠᱚᱣᱟ᱾ ᱛᱚ ᱚᱱᱠᱟᱱ ᱵᱤᱧ ᱠᱚᱫᱚ ᱛᱚ ᱮᱠᱥᱯᱤᱨᱤᱭᱮᱱᱥ ᱠᱮᱫᱟ ᱵᱚᱱ᱾ ᱞᱟᱦᱟ ᱛᱮᱦᱚᱸ ᱢᱤᱫ ᱫᱚᱢ ᱦᱮᱡ ᱞᱮᱱᱟ ᱵᱚᱱ, ᱢᱟᱱᱮ ᱰᱷᱮᱨ ᱫᱤᱱ ᱦᱩᱭ ᱞᱮᱱᱟ᱾ ᱮᱭ ᱱᱚᱰᱮ ᱠᱚᱵᱨᱟ, ᱟᱭᱢᱟ ᱞᱟᱹᱴᱩ ᱵᱤᱧ ᱱᱚᱰᱮ᱾ ᱜᱟᱛᱮ ᱠᱚ, ᱞᱟᱭᱤᱱ ᱨᱮᱜᱮ, ᱤᱭᱟᱹ ᱨᱮᱜᱮ ᱛᱟᱦᱮᱱ ᱯᱮ, ᱧᱮᱞ ᱯᱮ, ᱟᱭᱢᱟ ᱞᱟᱹᱴᱩ ᱞᱟᱹᱴᱩ ᱱᱚᱰᱮ, ᱱᱚᱰᱮ ᱜᱮ ᱢᱮᱱᱟᱜ ᱠᱤᱱᱟ᱾ ᱚᱠᱟᱭᱱᱟ ᱠᱤᱱ? ᱦᱟᱹᱱᱤ, ᱦᱟᱹᱱᱤ, ᱦᱟᱸᱰᱮ ᱢᱤᱫᱴᱮᱱ ᱠᱟᱹᱴᱤᱡ, ᱠᱟᱹᱴᱤᱡ ᱜᱮᱭᱟ᱾ ᱱᱚᱛᱮ ᱠᱷᱚᱡ ᱧᱮᱞᱚᱜᱼᱟ, ᱱᱚᱛᱮ ᱠᱷᱚᱡ᱾ ᱢᱤᱫᱴᱮᱱ ᱜᱮᱭᱟᱭ ᱥᱮ ᱪᱮᱫ? ᱦᱳᱭ, ᱵᱟᱨᱭᱟ ᱢᱮᱱᱟᱜ ᱠᱤᱱᱟ᱾ ᱦᱟᱹᱱᱤ ᱢᱤᱫᱴᱮᱱ ᱪᱮᱛᱟᱱ᱾ ᱱᱩᱜᱼᱩ, ᱱᱩᱜᱼᱩ ᱱᱚᱰᱮ, ᱦᱟᱹᱱᱤ ᱦᱮᱸ᱾ ᱢᱤᱫᱴᱮᱱ ᱦᱤᱡᱩᱜ ᱠᱟᱱᱟ, ᱦᱟᱹᱱᱤ ᱢᱤᱫᱴᱮᱱ᱾ ᱱᱩᱜᱼᱩ ᱱᱚᱰᱮ, ᱱᱩᱜᱼᱩ ᱱᱚᱰᱮ᱾ ᱢᱮᱱᱟᱜ ᱠᱚᱣᱟ ᱱᱚᱰᱮ ᱠᱮᱵᱟᱴᱟ ᱜᱮ᱾ ᱦᱮᱸ᱾ ᱱᱚᱰᱮ ᱫᱚ ᱛᱨᱤᱥᱩᱞ ᱟᱹᱱᱤᱡ ᱠᱟᱱᱟᱭ, ᱦᱟᱸ᱾ ᱚᱱᱮ ᱚᱸᱰᱮ ᱯᱷᱮᱱ ᱟᱹᱱᱤᱡ ᱠᱟᱱᱟᱭ, ᱠᱚᱵᱨᱟ ᱠᱟᱱᱟᱭ ᱩᱱᱠᱤᱱ ᱫᱚ᱾ ᱟᱭᱟᱝ ᱵᱤᱧ᱾ ᱟᱭᱟᱝ ᱠᱟᱱᱟ ᱠᱚ, ᱯᱩᱸᱰ ᱟᱭᱟᱝ ᱠᱟᱱᱟ ᱠᱚ᱾ ᱟᱭᱟᱝ, ᱦᱮᱸ᱾ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱩᱠᱤᱱ ᱠᱤᱱ ᱟᱭᱢᱟ ᱢᱮᱱᱟᱜ ᱠᱚᱣᱟ ᱱᱚᱰᱮ᱾ ᱪᱮᱫ ᱞᱮᱠᱟ ᱧᱮᱞ ᱫᱟᱲᱮᱭᱟᱜ ᱠᱟᱱᱟ ᱯᱮ? ᱦᱟᱱᱠᱩ ᱦᱟᱱᱟ ᱠᱚᱨᱮ ᱟᱭᱢᱟ ᱞᱟᱹᱴᱩ ᱞᱟᱹᱴᱩ, ᱵᱟᱯ ᱨᱮ, ᱰᱷᱮᱨ ᱜᱮ ᱢᱮᱱᱟᱜ ᱠᱚᱣᱟ᱾ ᱦᱟᱱᱠᱩ ᱦᱟᱱᱟ ᱠᱚᱱᱟᱨ ᱠᱚᱨᱮ ᱠᱚ ᱫᱩᱲᱩᱵ ᱠᱟᱱᱟ, ᱤᱭᱟᱹ ᱠᱟᱱᱟ, ᱨᱚᱠᱷᱟᱣ ᱠᱟᱱᱟ ᱠᱚ᱾ ᱢᱤᱫ ᱴᱚᱯᱞᱟ ᱱᱚᱰᱮ ᱦᱚᱸ᱾ ᱟᱨ ᱦᱟᱱᱟᱴᱟᱜ ᱨᱮ ᱞᱟᱹᱴᱩᱭᱤᱡ ᱢᱮᱱᱟᱭ ᱠᱤ ᱡᱟᱱ, ᱫᱮᱞᱟ ᱥᱮ᱾ ᱦᱟᱱᱟ ᱞᱟᱹᱴᱩᱣᱟᱜ ᱨᱮ, ᱦᱟᱱᱟ ᱨᱮ ᱠᱤᱝ ᱠᱚᱵᱨᱟ ᱢᱮᱱᱛᱮ ᱚᱞ ᱢᱮᱱᱟᱜᱼᱟ ᱱᱚᱛᱮ᱾ ᱚᱠᱟᱭᱱᱟᱭ? ᱩᱠᱩᱨᱤᱡ? ᱮ ᱵᱟᱵᱟ, ᱦᱟᱹᱱᱤ ᱦᱟᱸᱰᱮ, ᱦᱟᱹᱱᱤ᱾ ᱜᱟᱛᱮ ᱠᱚ, ᱞᱟᱹᱴᱩᱭᱤᱡ ᱧᱮᱞᱮ ᱯᱮ ᱱᱤᱛᱚᱝ, ᱦᱟᱹᱱᱤ᱾ ᱪᱮᱫ ᱞᱮᱠᱟ ᱟᱥᱛᱮ ᱛᱮ ᱪᱟᱞᱟᱜ ᱠᱟᱱᱟᱭ, ᱧᱮᱞ ᱫᱟᱲᱮᱭᱟᱭ ᱠᱟᱱᱟ ᱯᱮ ᱜᱟᱛᱮ ᱠᱚ, ᱪᱮᱫ ᱞᱮᱠᱟᱭ ᱪᱟᱞᱟᱜ ᱠᱟᱱᱟᱭ ᱟᱥᱛᱮ ᱛᱮ᱾ ᱚᱱᱟ ᱜᱞᱟᱥ ᱠᱚ ᱮᱢ ᱠᱟᱫᱟ, ᱚᱱᱟ ᱵᱷᱤᱛᱤᱨ ᱨᱮᱜᱮ ᱢᱮᱱᱟᱭᱟ᱾ ᱦᱟᱹᱱᱤ ᱯᱷᱮᱱ᱾ ᱦᱟᱹᱱᱤ ᱯᱷᱮᱱᱮ ᱨᱟᱠᱟᱵ ᱫᱟᱭ ᱪᱮᱫ ᱞᱮᱠᱟ, ᱯᱷᱳᱴᱳᱭ ᱨᱟᱠᱟᱵ ᱮᱫᱟᱭ᱾ ᱟᱨᱚᱭ ᱟᱬᱜᱚ ᱠᱮᱫᱟᱭ᱾ ᱦᱮᱸ? ᱧᱮᱞᱚᱜ ᱠᱟᱱᱟ᱾ ᱤᱭᱟᱹ ᱯᱩᱴᱩᱨ ᱠᱟᱱᱟ, ᱵᱮᱥᱤ ᱫᱤᱱ ᱵᱟᱭ ᱦᱩᱭ ᱠᱟᱱᱟ᱾ ᱤᱭᱟᱹ ᱠᱚ ᱯᱩᱴᱩᱨ ᱠᱟᱱ ᱛᱟᱭᱟ, ᱥᱟᱯᱷᱟ ᱜᱮ ᱧᱮᱞᱚᱜ ᱠᱟᱱᱟᱭ᱾ ᱢᱟᱢᱩᱞᱤ ᱫᱤᱜᱷᱚᱞ ᱢᱮᱱᱟᱭ ᱪᱮᱛᱟᱱ ᱱᱚᱰᱮ ᱠᱷᱚᱡ ᱦᱟᱹᱱᱤ᱾ ᱵᱟᱯ ᱨᱮ᱾ ᱛᱚ ᱯᱷᱨᱮᱢ ᱨᱮ ᱦᱤᱡᱩᱜ ᱢᱮ ᱟᱠᱚ, ᱵᱤᱧ ᱦᱚᱸ ᱧᱮᱞᱚᱜᱼᱟ ᱱᱚᱣᱟ ᱴᱷᱮᱡ ᱠᱷᱚᱡ᱾ ᱦᱮᱸ, ᱧᱮᱞᱚᱜ ᱠᱟᱱᱟᱭ᱾ ᱧᱮᱞᱮ ᱯᱮ ᱵᱤᱧ ᱴᱟᱜ᱾ ᱧᱮᱞᱚᱜ ᱠᱟᱱᱟᱭ᱾ ᱟᱨᱚ ᱱᱚᱛᱮ ᱜᱷᱩᱨᱤᱭᱟᱞ ᱠᱚ ᱫᱚ ᱧᱮᱞ ᱦᱩᱭᱱᱟ᱾ ᱱᱩᱠᱩ ᱫᱚ ᱤᱭᱟᱹ, ᱢᱩᱪᱟᱹᱫ ᱠᱮᱫᱟ ᱞᱟᱝ ᱧᱮᱞ ᱠᱟᱛᱮ᱾ ᱛᱚ, ᱱᱚᱜᱼᱚ ᱱᱚᱝᱠᱟ ᱦᱚᱲ ᱠᱚ ᱦᱤᱡᱩᱜ ᱜᱮᱭᱟ᱾ ᱛᱮᱦᱮᱧ ᱫᱚ ᱥᱟᱱᱰᱮ ᱫᱤᱱ ᱠᱟᱱᱟ, ᱫᱮᱵᱟᱨ ᱫᱤᱱ ᱠᱟᱱᱟ, ᱛᱚ ᱦᱚᱲ ᱠᱚ ᱰᱷᱮᱨ ᱜᱮᱠᱚ ᱦᱤᱡᱩᱜ ᱜᱮᱭᱟ᱾ ᱛᱚ, ᱱᱚᱣᱟ ᱠᱚᱨᱮ ᱫᱚᱠᱟᱱ ᱢᱮᱱᱟᱜᱼᱟ, ᱱᱚᱜᱼᱚ ᱱᱚᱝᱠᱟ ᱵᱷᱤᱛᱤᱨ ᱠᱚᱨᱮ ᱜᱤᱫᱟᱹᱨ ᱠᱚ ᱠᱷᱮᱞ ᱜᱮᱭᱟ, ᱱᱚᱜᱼᱚ ᱱᱚᱝᱠᱟ ᱫᱚᱠᱟᱱ ᱠᱚ ᱦᱩᱭᱩᱜᱼᱟ ᱱᱟᱦᱟᱜ ᱚᱸᱰᱮ ᱢᱤᱫ ᱫᱤᱱ ᱦᱤᱞᱳᱜ᱾ ᱚᱱᱟ ᱦᱚᱸ ᱧᱮᱞᱚᱜ ᱠᱟᱱᱟ, ᱚᱱᱟ ᱠᱚ ᱱᱚᱸᱰᱮ ᱦᱚᱲ ᱠᱚ ᱡᱚᱢᱮᱜᱼᱟ ᱫᱚᱠᱟᱱ ᱨᱮ᱾ ᱡᱚᱛᱚ ᱜᱮ ᱱᱚᱝᱠᱟ ᱦᱤᱡᱩᱜ ᱟᱠᱚ, ᱛᱮᱦᱮᱧ ᱫᱮᱵᱟᱨ ᱫᱤᱱ ᱠᱟᱱᱟ ᱛᱚ, ᱡᱚᱛᱚ ᱜᱮ ᱱᱚᱝᱠᱟ ᱡᱚᱢ ᱵᱟᱲᱟᱭᱟᱠᱚ᱾ ᱱᱚᱣᱟ ᱠᱚᱨᱮ ᱪᱮᱫ ᱯᱷᱳᱴᱳ ᱠᱚ ᱮᱢ ᱠᱟᱫᱟ? ᱱᱩᱠᱩ ᱠᱟᱹᱢᱤ ᱦᱚᱲ ᱠᱟᱱᱟ ᱠᱚ ᱥᱮ ᱪᱮᱫ? ᱟᱨ ᱱᱚᱜᱼᱚ ᱱᱚᱝᱠᱟ ᱱᱚᱣᱟ ᱠᱚᱨᱮ ᱯᱷᱳᱴᱳ ᱢᱮᱱᱟᱜᱼᱟ᱾ ᱛᱚ ᱪᱮᱫ ᱞᱮᱠᱟ ᱵᱩᱡᱷᱟᱹᱣ ᱮᱱᱟ ᱧᱮᱞ ᱠᱟᱛᱮ? ᱠᱚᱢᱮᱱᱴ ᱨᱮ ᱡᱚᱨᱩᱨ ᱯᱮ ᱢᱮᱱᱟ᱾ ᱟᱨ ᱡᱩᱫᱤ ᱚᱞᱚᱯ ᱦᱚᱸ ᱵᱮᱥ ᱯᱮ ᱵᱩᱡᱷᱟᱹᱣ ᱠᱮᱫᱟ ᱠᱷᱟᱡ ᱛᱚ ᱞᱟᱭᱤᱠ, ᱠᱚᱢᱮᱱᱴ, ᱥᱮᱭᱟᱨ, ᱟᱨᱚ ᱡᱟᱦᱟᱸᱭ ᱠᱚ ᱱᱟᱣᱟ ᱜᱮᱭᱟ ᱯᱮ ᱠᱷᱟᱡ ᱵᱷᱤᱰᱤᱭᱳ ᱨᱮ ᱛᱚ ᱥᱟᱵᱥᱠᱨᱟᱭᱤᱵ ᱛᱤᱧᱟ ᱯᱮ ᱪᱮᱱᱮᱞ ᱢᱮᱱᱛᱮ ᱟᱥᱟᱧ ᱫᱚᱦᱚᱭᱮᱫᱼᱟ᱾ ᱛᱚ ᱵᱷᱤᱰᱤᱭᱳ ᱧᱮᱞ ᱠᱟᱛᱮ ᱟᱹᱰᱤ ᱟᱹᱰᱤ ᱥᱟᱨᱦᱟᱣ᱾ ᱛᱚ ᱱᱚᱣᱟ ᱫᱚ ᱱᱚᱣᱟ ᱡᱟᱭᱜᱟ ᱨᱮᱱᱟᱜ ᱦᱩᱭ ᱠᱟᱱᱟ, ᱱᱚᱣᱟ ᱫᱚ ᱠᱟᱹᱱᱩᱨ ᱨᱮ ᱢᱮᱱᱟᱜᱼᱟ᱾ ᱛᱚ ᱟᱨᱚ ᱠᱟᱹᱴᱤᱡ ᱜᱟᱱ ᱞᱟᱦᱟ ᱥᱮᱫ ᱵᱚᱱ ᱪᱟᱞᱟᱜᱼᱟ, ᱱᱚᱰᱮ ᱫᱚ ᱯᱷᱩᱞ ᱰᱤᱴᱮᱞᱥ ᱮᱢ ᱢᱮᱛᱟ ᱵᱚᱱᱟ ᱦᱟᱸᱜ᱾ ᱚ ᱦᱚ, ᱦᱮᱸ᱾ ᱟᱢ ᱛᱚ ᱤᱭᱟᱹ ᱢᱮ, ᱯᱷᱳᱴᱳ ᱢᱮ ᱱᱚᱝᱠᱟ ᱜᱮ, ᱱᱚᱰᱮ ᱠᱷᱚᱡ ᱜᱮ᱾ ᱱᱩᱭ ᱢᱟᱱᱮ ᱵᱟᱭ ᱵᱟᱲᱟᱭᱟ ᱱᱚᱣᱟ ᱢᱳᱵᱟᱭᱤᱞ ᱨᱮ ᱵᱷᱤᱰᱤᱭᱳ ᱛᱩᱞᱩᱡ ᱜᱮ ᱯᱷᱳᱴᱳ ᱫᱟᱲᱮᱭᱟᱜᱼᱟ᱾ ᱦᱮᱸ, ᱚᱱᱟ ᱯᱩᱨᱟᱹ ᱩᱰᱩᱠᱚᱜ ᱠᱟᱱᱟ ᱜᱮ, ᱴᱷᱤᱠ ᱜᱮᱭᱟ? ᱨᱮᱰᱤ? ᱦᱮᱸ, ᱦᱤᱡᱩᱜ ᱢᱮ ᱤᱧ ᱠᱚᱦᱚᱸ᱾ ᱛᱚ ᱜᱟᱛᱮ ᱠᱚ, ᱤᱧ ᱦᱚᱸ ᱠᱟᱹᱴᱤᱡ ᱜᱟᱱᱤᱧ ᱯᱷᱳᱴᱳᱜᱼᱟ᱾ ᱦᱮᱸ᱾ ᱚᱠᱟᱨᱮᱧ ᱴᱤᱯᱟᱹᱣ ᱞᱮᱱ? ᱱᱚᱣᱟᱴᱟᱜ ᱠᱟᱱᱟ, ᱱᱚᱣᱟᱴᱟᱜ ᱠᱟᱱᱟ᱾ ᱵᱮᱞᱮᱠᱟᱜ ᱟᱞᱚᱢ ᱴᱤᱯᱟᱹᱣᱟ, ᱦᱮᱸ? ᱦᱮᱸ᱾ ᱦᱮᱸ᱾ ᱛᱚ, ᱱᱚᱜᱼᱚ ᱱᱚᱸᱰᱮ ᱜᱮ ᱧᱮᱞᱚᱜ ᱠᱟᱱᱟ ᱥᱱᱮᱠ ᱯᱟᱨᱠ ᱴᱟᱜ, ᱧᱮᱞ ᱫᱟᱲᱮᱭᱟᱜ ᱠᱟᱱᱟ ᱯᱮ ᱜᱟᱛᱮ ᱠᱚ᱾ ᱧᱩᱛᱩᱢ ᱫᱚ ᱱᱚᱜᱼᱚ ᱱᱚᱝᱠᱟ ᱢᱮᱱᱟᱜᱼᱟ, ᱱᱚᱝᱠᱟ ᱚᱞ ᱢᱮᱱᱟᱜᱼᱟ ᱱᱚᱰᱮ ᱥᱱᱮᱠ ᱯᱟᱨᱠ ᱢᱮᱱᱛᱮ᱾ ᱛᱚ, ᱱᱚᱣᱟ ᱫᱚ ᱠᱷᱟᱹᱞᱤ ᱵᱤᱧᱟᱜ ᱯᱟᱨᱠ ᱠᱟᱱᱟ, ᱜᱷᱩᱨᱤᱭᱟᱞ ᱠᱚ ᱢᱮᱱᱟᱜ ᱠᱚᱣᱟ, ᱦᱟᱹᱠᱩ ᱠᱚ᱾ ᱟᱨᱚ ᱦᱚᱲ ᱢᱟᱱᱮ ᱫᱮᱵᱟᱨ ᱫᱤᱱ ᱱᱚᱰᱮ ᱠᱚ ᱦᱤᱡᱩᱜ ᱜᱮᱭᱟ, ᱪᱷᱩᱴᱤ ᱠᱚ ᱧᱟᱢ ᱜᱮᱭᱟ ᱡᱚᱛᱚ ᱦᱚᱲ ᱜᱮ, ᱢᱟᱱᱮ ᱠᱮᱨᱞᱟ ᱨᱮᱱ ᱦᱚᱲ ᱯᱨᱟᱭ ᱠᱚ ᱠᱟᱹᱢᱤ ᱵᱟᱲᱟᱭ ᱜᱮᱭᱟ, ᱡᱚᱛᱚ ᱡᱟᱦᱟᱸ ᱞᱮᱠᱟᱱᱟᱜ ᱠᱟᱹᱢᱤ ᱜᱮᱭᱟ ᱠᱚ᱾ ᱛᱚ ᱫᱮᱵᱟᱨ ᱫᱤᱱ ᱪᱷᱩᱴᱤ ᱡᱚᱛᱚ ᱦᱚᱲᱟᱜ ᱛᱟᱦᱮᱱ ᱛᱟᱠᱚ ᱜᱮᱭᱟ, ᱦᱤᱡᱩᱜ ᱜᱮᱭᱟ ᱠᱚ, ᱟᱹᱪᱩᱨᱚᱜ ᱜᱮᱭᱟ ᱠᱚ, ᱚᱱᱟ ᱠᱚᱨᱮ ᱥᱚᱢᱚᱭ ᱠᱚ ᱢᱟᱱᱮ ᱴᱟᱭᱤᱢ ᱠᱚ ᱯᱟᱥ ᱜᱮᱭᱟ᱾ ᱚᱱᱮ ᱚᱱᱠᱟᱱ ᱠᱟᱛᱷᱟ ᱠᱟᱱᱟ᱾ ᱛᱚ ᱱᱚᱰᱮ ᱠᱷᱚᱡ ᱦᱟᱱᱛᱮ ᱠᱷᱚᱡ ᱵᱚᱞᱚ ᱞᱮᱱᱟ ᱵᱚᱱ ᱱᱚᱛᱮ ᱠᱷᱚᱡ, ᱟᱨ ᱱᱚᱝᱠᱟ ᱛᱮᱜᱮ ᱩᱰᱩᱝ ᱪᱟᱞᱟᱜ ᱟᱵᱚᱱ ᱱᱟᱦᱟᱜ, ᱱᱚᱝᱠᱟᱛᱮ ᱩᱰᱩᱝ ᱪᱟᱞᱟᱜ ᱟᱵᱚᱱ᱾ ᱫᱮᱞᱟ᱾ ᱦᱮᱸ, ᱫᱟᱜ ᱴᱟᱜ ᱞᱟᱜᱟᱜ ᱠᱟᱱᱟ᱾ ᱦᱮᱸ, ᱫᱟᱜ ᱴᱟᱜ ᱞᱟᱜᱟᱜ ᱠᱟᱱᱟ᱾ ᱱᱚᱣᱟ ᱠᱚᱨᱮ ᱫᱚᱠᱟᱱ ᱢᱮᱱᱟᱜᱼᱟ, ᱱᱚᱜᱼᱚ ᱱᱚᱝᱠᱟ᱾ ᱱᱚᱣᱟ ᱵᱷᱤᱛᱤᱨ ᱨᱮᱦᱚᱸ ᱢᱮᱱᱟᱜᱼᱟ ᱫᱚᱠᱟᱱ ᱠᱚ, ᱧᱮᱞ ᱫᱟᱲᱮᱭᱟᱜ ᱠᱟᱱᱟ ᱯᱮ᱾ ᱟᱨ ᱱᱚᱝᱠᱟᱛᱮ ᱩᱰᱩᱝ ᱪᱟᱞᱟᱜ ᱞᱟᱹᱜᱤᱫ ᱦᱚᱨ ᱢᱮᱱᱟᱜᱼᱟ ᱱᱚᱝᱠᱟᱛᱮ᱾ ᱵᱟᱛᱷᱨᱩᱢ ᱠᱚ ᱱᱚᱛᱮ ᱫᱩᱲᱩᱵ ᱵᱟᱲᱟ ᱞᱟᱹᱜᱤᱫ ᱠᱚ ᱢᱮᱱᱟᱜᱼᱟ᱾ ᱱᱚᱜᱼᱚ ᱱᱚᱝᱠᱟ᱾ ᱴᱤᱠᱤᱴᱟᱜ ᱛᱤᱱᱟᱹᱜ ᱯᱟᱲᱟᱣ ᱮᱱᱟ ᱴᱤᱠᱤᱴᱟᱜ? ᱵᱟᱨ ᱦᱚᱲ 100 ᱴᱟᱠᱟ᱾ ᱴᱤᱠᱤᱴ ᱵᱟᱨ ᱦᱚᱲ ᱨᱮ, ᱢᱟᱱᱮ ᱢᱤᱫ ᱦᱚᱲ ᱨᱮ 50 ᱴᱟᱠᱟ ᱠᱟᱛᱮ, ᱵᱟᱨ ᱦᱚᱲ ᱨᱮ 100 ᱴᱟᱠᱟ ᱦᱟᱛᱟᱣ ᱜᱮᱭᱟ ᱠᱚ ᱱᱚᱰᱮ᱾ ᱟᱨ ᱱᱚᱝᱠᱟᱛᱮ ᱩᱰᱩᱝᱚᱜ ᱪᱟᱞᱟᱜ ᱞᱟᱹᱜᱤᱫ ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ᱾ ᱟᱨᱚ ᱢᱮᱱ ᱜᱮᱴ ᱴᱟᱜ ᱦᱩᱭᱱᱟ ᱱᱚᱜᱼᱚ ᱱᱚᱛᱮ ᱱᱟᱦᱟᱜ, ᱱᱚᱜᱼᱚ ᱱᱚᱛᱮ ᱢᱮᱱ ᱜᱮᱴ ᱛᱮᱫ ᱧᱮᱞᱚᱜ ᱠᱟᱱᱟ᱾ ᱧᱩᱛᱩᱢ ᱫᱚ ᱱᱚᱣᱟ ᱜᱮ ᱠᱟᱱᱟ᱾ ᱱᱚᱜᱼᱚ ᱱᱚᱝᱠᱟᱛᱮ ᱟᱹᱞᱤ ᱢᱮᱱᱟᱜᱼᱟ, ᱦᱚᱨ ᱠᱟᱱᱟ ᱱᱚᱜᱼᱚ ᱱᱚᱝᱠᱟᱛᱮ᱾ ᱧᱮᱞ ᱫᱟᱲᱮᱭᱟᱜ ᱠᱟᱱᱟ ᱯᱮ, ᱱᱚᱣᱟ ᱢᱮᱱ ᱨᱳᱰ ᱠᱟᱱᱟ᱾ ᱛᱚ ᱱᱚᱣᱟ ᱟᱹᱞᱤ ᱠᱤᱱᱟᱨ ᱨᱮᱜᱮ ᱱᱚᱜᱼᱚ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱚᱞ ᱢᱮᱱᱟᱜᱼᱟ᱾ ᱱᱚᱰᱮ ᱜᱮ ᱢᱮᱱᱟᱜ ᱠᱚᱣᱟ ᱱᱚᱣᱟ ᱵᱤᱧ ᱥᱤᱧ, ᱱᱚᱰᱮ ᱜᱮ ᱡᱚᱛᱚ ᱢᱮᱱᱟᱜ ᱠᱚᱣᱟ᱾ ᱛᱚ ᱵᱷᱤᱰᱤᱭᱳ ᱴᱟᱜ ᱦᱚᱸ ᱟᱭᱢᱟ ᱫᱤᱜᱷᱚᱞ ᱮᱱᱟ᱾ ᱱᱚᱜᱼᱚ ᱱᱚᱝᱠᱟ ᱟᱹᱞᱤ ᱠᱚ ᱢᱮᱱᱟᱜᱼᱟ ᱱᱚᱛᱮ ᱠᱷᱚᱡ᱾ ᱛᱚ ᱵᱮᱥ ᱵᱩᱡᱷᱟᱹᱣ ᱮᱱᱟ ᱠᱷᱟᱡ ᱞᱟᱭᱤᱠ, ᱠᱚᱢᱮᱱᱴ, ᱥᱮᱭᱟᱨ᱾ ᱡᱟᱭ ᱦᱤᱱᱫ, ᱡᱟᱭ ᱵᱷᱟᱨᱚᱛ᱾